ᱮ ᱪᱩᱢᱠᱤ, ᱮ ᱪᱩᱢᱠᱤ, ᱟᱸᱡᱚᱢ ᱢᱮᱥᱮ, ᱤᱧᱟᱹᱜ ᱠᱟᱛᱷᱟ ᱠᱟᱹᱴᱤᱡ ᱟᱸᱡᱚᱢ ᱢᱮ᱾ ᱪᱩᱢᱠᱤ, ᱠᱟᱹᱴᱤᱡ ᱠᱟᱛᱷᱟ ᱟᱸᱡᱚᱢ ᱛᱤᱧ ᱢᱮ᱾ ᱪᱮᱫ ᱠᱟᱛᱷᱟ? ᱪᱮᱫ ᱠᱟᱛᱷᱟ? ᱪᱮᱫ ᱤᱧ ᱢᱮᱛᱟᱢᱟ, ᱛᱤᱥ ᱫᱤᱱ ᱠᱷᱚᱱᱤᱧ ᱯᱟᱸᱡᱟ ᱵᱟᱲᱟᱭᱮᱫ ᱢᱮᱭᱟ, ᱢᱮᱱᱠᱷᱟᱱ ᱟᱢ ᱤᱧ ᱥᱮᱫ ᱫᱚ ᱠᱚᱭᱚᱜ ᱜᱮ ᱵᱟᱢ ᱠᱚᱭᱚᱜᱮᱜᱼᱟ ᱱᱟᱥᱮᱱᱟᱜ ᱦᱚᱸ᱾ ᱵᱟᱹᱧ ᱠᱚᱭᱚᱜ ᱫᱟᱲᱮᱭᱟᱜᱼᱟ᱾ ᱟᱹᱰᱤ ᱫᱩᱠ ᱨᱮᱱᱟᱜ ᱠᱟᱛᱷᱟ᱾ ᱪᱮᱫ ᱫᱩᱠ ᱨᱮᱱᱟᱜ ᱠᱟᱛᱷᱟ? ᱢᱟᱱᱮ ᱫᱩᱠ ᱨᱮᱱᱟᱜ ᱠᱟᱛᱷᱟ ᱢᱟᱱᱮ ᱤᱧᱟᱹᱜ ᱯᱩᱭᱞᱩ ᱫᱩᱞᱟᱹᱲ ᱨᱮᱱᱟᱜ, ᱢᱟᱱᱮ ᱚᱱᱟ ᱠᱟᱛᱷᱟ ᱞᱟᱹᱭ ᱥᱟᱱᱟᱧ ᱠᱟᱱᱟ, ᱵᱟᱹᱧ ᱢᱮᱱ ᱫᱟᱲᱮᱭᱟᱜ ᱠᱟᱱᱟ ᱟᱢ ᱴᱷᱮᱱ, ᱵᱟᱹᱧ ᱥᱚᱫᱚᱨ ᱫᱟᱲᱮᱭᱟᱜ ᱠᱟᱱᱟ᱾ ᱵᱟᱢ ᱥᱚᱫᱚᱨ ᱫᱟᱲᱮᱭᱟᱜ ᱵᱟᱹᱧ ᱥᱚᱫᱚᱨ ᱫᱟᱲᱮᱭᱟᱜ ᱠᱟᱱᱟ᱾ ᱚᱱᱟ ᱠᱷᱟᱹᱛᱤᱨ ᱫᱤᱱ ᱦᱤᱞᱳᱜ ᱤᱧ ᱯᱟᱸᱡᱟᱭᱮᱫ ᱢᱮᱭᱟ, ᱢᱮᱱᱠᱷᱟᱱ ᱤᱧᱟᱹᱜ ᱠᱟᱛᱷᱟ ᱜᱮ ᱵᱟᱢ ᱟᱸᱡᱚᱢᱮᱫᱼᱟ᱾ ᱟᱹᱰᱤ ᱫᱩᱠ ᱨᱮ ᱢᱤᱱᱟᱹᱧᱟ, ᱢᱟᱱᱮ ᱛᱤᱱᱟᱹᱜ ᱫᱤᱱ ᱱᱚᱣᱟ ᱵᱷᱤᱛᱤᱨ ᱨᱮ ᱚᱱᱟ ᱫᱩᱞᱟᱹᱲ ᱠᱟᱛᱷᱟ ᱩᱠᱩ ᱫᱚᱦᱚᱭᱟᱹᱧ ᱢᱟᱥᱮ? ᱢᱟᱱᱮ ᱤᱧ ᱥᱚᱫᱚᱨ ᱥᱟᱱᱟᱧ ᱠᱟᱱᱟ᱾ ᱦᱳᱭ, ᱢᱟ ᱛᱟᱦᱞᱮ ᱥᱚᱫᱚᱨ ᱢᱮ᱾ ᱢᱟᱱᱮ ᱥᱚᱫᱚᱨ ᱢᱟᱧ ᱥᱚᱫᱚᱨᱟ, ᱮᱱᱛᱮ ᱨᱮᱦᱚᱸ ᱠᱟᱹᱴᱤᱡ ᱚᱠᱟ ᱞᱮᱠᱟ ᱪᱚᱝ ᱤᱧ ᱵᱩᱡᱷᱟᱹᱣᱮᱫᱼᱟ, ᱯᱟᱞᱮᱢ ᱮᱜᱮᱨᱟ ᱪᱤᱠᱟᱹᱧᱟ᱾ ᱛᱤᱱ ᱡᱚᱠᱷᱟᱜ ᱢᱮᱱ ᱥᱟᱱᱟᱧ ᱠᱟᱱᱟ ᱥᱮ, ᱤᱱᱟᱹ ᱠᱷᱟᱱ ᱜᱮ ᱤᱧᱟᱹᱜ ᱱᱚᱣᱟ ᱠᱚᱲᱟᱢ ᱵᱷᱤᱛᱤᱨ ᱨᱮ ᱚᱠᱟ ᱞᱮᱠᱟ ᱪᱚᱝ ᱤᱧ ᱵᱩᱡᱷᱟᱹᱣᱮᱫᱼᱟ, ᱢᱟᱱᱮ ᱚᱱᱮ ᱩᱴᱩᱵ ᱴᱩᱵᱩᱫ, ᱢᱟᱱᱮ ᱪᱮᱫ ᱤᱧ ᱞᱟᱹᱭᱟ, ᱵᱚᱛᱚᱨ᱾ ᱵᱚᱛᱚᱨ ᱫᱷᱟᱨᱟᱧ ᱵᱩᱡᱷᱟᱹᱣᱮᱫᱼᱟ, ᱢᱟᱱᱮ ᱚᱱᱟ ᱵᱟᱹᱧ ᱞᱟᱹᱭ ᱫᱟᱲᱮᱭᱟᱜ ᱠᱟᱱᱟ᱾ ᱞᱟᱹᱭ ᱢᱮ, ᱟᱞᱚᱢ ᱵᱚᱛᱚᱨᱚᱜᱼᱟ, ᱟᱨ ᱪᱮᱫ ᱦᱚᱸ ᱵᱟᱹᱧ ᱢᱮᱛᱟᱢᱟ᱾ ᱟᱨ ᱵᱟᱢ ᱞᱟᱹᱭᱟ ᱛᱚ? ᱵᱟᱹᱧ ᱮᱜᱮᱨ ᱢᱮᱭᱟ᱾ ᱮᱱᱛᱮ ᱨᱮᱦᱚᱸᱧ ᱵᱚᱛᱚᱨᱚᱜ ᱜᱮᱭᱟ, ᱚᱱᱟ ᱠᱷᱟᱹᱛᱤᱨ ᱢᱤᱫᱴᱟᱝ ᱤᱧ ᱠᱟᱹᱢᱤ ᱠᱟᱜᱼᱟ, ᱢᱤᱫᱴᱟᱝ ᱤᱧ ᱵᱩᱫᱷᱤ ᱠᱟᱜᱼᱟ᱾ ᱪᱮᱫ ᱵᱩᱫᱷᱤᱢ ᱵᱟᱲᱟᱭᱟ? ᱪᱮᱫ ᱵᱩᱫᱷᱤ? ᱵᱩᱫᱷᱤ ᱫᱚ ᱦᱩᱭᱩᱜ ᱠᱟᱱᱟ, ᱢᱤᱫᱴᱮᱡ ᱪᱤᱴᱷᱤᱧ ᱟᱹᱜᱩ ᱠᱟᱜᱼᱟ᱾ ᱪᱤᱴᱷᱤᱢ ᱟᱹᱜᱩ ᱠᱟᱜᱼᱟ? ᱯᱩᱭᱞᱩ ᱫᱩᱞᱟᱹᱲ ᱨᱮᱱᱟᱜ ᱯᱩᱭᱞᱩ ᱪᱤᱴᱷᱤ᱾ ᱦᱮᱸ? ᱯᱩᱭᱞᱩ ᱫᱩᱞᱟᱹᱲ ᱨᱮᱱᱟᱜ ᱯᱩᱭᱞᱩ ᱪᱤᱴᱷᱤ? ᱦᱳᱭ᱾ ᱢᱟᱥᱮ ᱪᱮᱫ ᱞᱮᱠᱟᱱᱟᱜ? ᱱᱚᱣᱟᱧ ᱟᱹᱜᱩ ᱠᱟᱜᱼᱟ, ᱱᱚᱣᱟ ᱨᱮ ᱤᱧ ᱡᱟᱦᱟᱸ ᱛᱤᱥ ᱠᱷᱚᱱᱤᱧ ᱧᱮᱞ ᱠᱮᱫ ᱢᱮᱭᱟ, ᱚᱠᱟ ᱞᱮᱠᱟᱧ ᱫᱩᱞᱟᱹᱲ ᱠᱮᱫ ᱢᱮᱭᱟ, ᱡᱷᱚᱛᱚ ᱚᱞ ᱟᱠᱟᱱᱟ᱾ ᱦᱩᱭᱱᱟ? ᱱᱚᱣᱟ ᱯᱟᱲᱦᱟᱣ ᱠᱟᱛᱮ ᱟᱢ ᱦᱟᱸᱜ ᱞᱟᱹᱭᱟᱹᱧ ᱢᱮ, ᱟᱢᱟᱜ ᱢᱚᱱᱮ ᱨᱮ ᱪᱮᱫ ᱦᱮᱱᱟᱜᱼᱟ, ᱟᱨ ᱵᱟᱝ ᱫᱩᱞᱟᱹᱲᱤᱧᱟᱢ ᱥᱮ ᱵᱟᱝᱟ, ᱡᱷᱚᱛᱚᱱᱟᱜ ᱞᱟᱹᱭᱟᱹᱧ ᱢᱮ᱾ ᱱᱚᱣᱟ ᱨᱮ ᱡᱷᱚᱛᱚᱧ ᱚᱞ ᱠᱟᱜᱼᱟ, ᱡᱟᱦᱟᱸ ᱛᱤᱱᱟᱹᱜ ᱤᱧ ᱢᱚᱱᱮ ᱨᱮ ᱛᱟᱦᱮᱸ ᱠᱟᱱᱟ, ᱡᱷᱚᱛᱚᱧ ᱚᱞ ᱠᱟᱜᱼᱟ᱾ ᱤᱧ ᱫᱩᱲᱩᱵ ᱠᱟᱛᱮ ᱢᱤᱫ ᱧᱤᱫᱟᱹ ᱵᱮᱸᱜᱮᱫ ᱠᱟᱛᱮ ᱤᱧ ᱚᱞ ᱠᱟᱜᱼᱟ, ᱯᱩᱨᱟᱹ ᱢᱚᱱᱮ ᱵᱷᱤᱛᱤᱨ ᱠᱷᱚᱡ᱾ ᱵᱟᱹᱧ ᱡᱟᱹᱯᱤᱫ ᱠᱟᱜᱼᱟ, ᱢᱚᱱᱮ ᱵᱷᱤᱛᱤᱨ ᱠᱷᱚᱡ ᱯᱩᱨᱟᱹ ᱫᱩᱲᱩᱵ ᱠᱟᱛᱮ ᱩᱭᱦᱟᱹᱨ ᱵᱷᱟᱵᱽᱱᱟ ᱠᱟᱛᱮ ᱤᱧ ᱚᱞ ᱠᱟᱜᱼᱟ, ᱛᱤᱥᱚᱜ ᱪᱤᱠᱟᱹ ᱞᱮᱱᱟ, ᱚᱠᱟ ᱞᱮᱠᱟᱧ ᱫᱩᱞᱟᱹᱲ ᱠᱮᱫᱟ, ᱡᱷᱚᱛᱚ ᱚᱞ ᱟᱠᱟᱱᱟ᱾ ᱠᱟᱹᱴᱤᱡ ᱯᱟᱲᱦᱟᱣ ᱢᱮ, ᱛᱟᱨᱯᱚᱨᱮᱧ ᱞᱟᱹᱭᱟᱭ ᱢᱮ, ᱦᱮᱸ᱾ ᱯᱩᱭᱞᱩ ᱧᱮᱯᱮᱞ ᱨᱮᱜᱮ ᱢᱚᱱᱮ ᱢᱟᱢ ᱨᱤᱡᱷᱟᱹᱣ ᱠᱮᱜᱼᱟ, ᱯᱩᱭᱞᱩ ᱨᱚᱯᱚᱲ ᱨᱮᱜᱮ ᱡᱤᱣᱤ ᱢᱟᱢ ᱡᱷᱟᱹᱞᱤ ᱠᱮᱜᱼᱟ᱾ ᱚᱠᱚᱭ ᱟᱢ ᱫᱚ ᱨᱩᱯ ᱨᱮ, ᱚᱠᱚᱭ ᱟᱢ ᱫᱚ ᱨᱩᱯ ᱨᱮᱱ? ᱚᱠᱚᱭ ᱟᱢ ᱫᱚ ᱨᱩᱯ ᱨᱮᱱ ᱯᱷᱩᱴᱟᱹᱣ ᱯᱚᱨᱟᱭᱱᱤ ᱵᱟᱦᱟ ᱟᱢ ᱫᱚ᱾ ᱦᱳᱭ᱾ ᱥᱟᱡᱟᱣ ᱟᱢᱟᱜ ᱱᱚᱝᱠᱟ ᱥᱟᱡᱟᱣ ᱟᱢᱟᱜ ᱱᱚᱝᱠᱟ, ᱤᱯᱤᱞ ᱞᱮᱠᱟ᱾ ᱥᱮᱨᱢᱟ ᱤᱯᱤᱞ ᱞᱮᱠᱟ, ᱦᱳᱭ᱾ ᱠᱟᱛᱷᱟ ᱟᱢᱟᱜ ᱱᱚᱝᱠᱟ ᱥᱟᱨᱚ ᱢᱤᱨᱩ ᱞᱮᱠᱟ᱾ ᱦᱳᱭ, ᱦᱳᱭ᱾ ᱧᱤᱫᱟᱹ ᱡᱟᱹᱯᱤᱫ ᱠᱩᱠᱢᱩ ᱠᱚᱨᱮ ᱟᱢᱜᱮᱢ ᱦᱤᱡᱩᱜ, ᱟᱢᱜᱮᱢ ᱦᱤᱡᱩᱜ, ᱦᱳᱭ, ᱦᱳᱭ, ᱦᱳᱭ᱾ ᱠᱩᱠᱢᱩᱢ ᱵᱷᱟᱸᱜᱚᱲᱟ᱾ ᱦᱳᱭ᱾ ᱛᱤᱥᱮᱢ ᱟᱬᱜᱚ ᱦᱤᱡᱩᱜᱼᱟ ᱤᱧᱟᱹᱜ ᱟᱛᱟᱝ ᱛᱤᱨᱮ᱾ ᱦᱳᱭ, ᱦᱳᱭ᱾ ᱛᱟᱯᱚᱨᱮ ᱯᱟᱲᱦᱟᱣ ᱢᱮ, ᱛᱟᱯᱚᱨᱮ᱾ ᱥᱟᱹᱨᱤ ᱛᱤᱧᱟ ᱢᱚᱱᱮ ᱨᱮᱱᱟᱜ ᱠᱩᱠᱢᱩ᱾ ᱦᱳᱭ᱾ ᱵᱟᱝ ᱫᱚ ᱵᱚᱸᱜᱟ ᱠᱩᱲᱤ, ᱦᱳᱭ᱾ ᱟᱢ ᱫᱚ ᱢᱩᱴᱷᱟᱹᱱ ᱢᱩᱞᱩᱜ ᱪᱟᱸᱫᱚ ᱛᱟᱢ ᱫᱚ᱾ ᱦᱳᱭ᱾ ᱯᱟᱲᱦᱟᱣ ᱠᱮᱫ᱾ ᱦᱟᱯᱮ, ᱦᱟᱯᱮ᱾ ᱦᱟᱯᱮ, ᱦᱟᱯᱮᱧ ᱯᱟᱲᱦᱟᱣᱮᱫ ᱜᱮᱭᱟ᱾ ᱥᱚᱸᱜᱮᱢ ᱪᱷᱟᱱᱚᱜᱼᱟ ᱜᱟᱛᱮ ᱨᱮ, ᱠᱩᱠᱢᱩᱢ ᱵᱷᱟᱸᱜᱚᱲᱟ᱾ ᱦᱳᱭ᱾ ᱚᱱᱟᱛᱤᱧ ᱢᱮᱛᱟᱢ ᱠᱟᱱᱟ᱾ ᱚᱱᱟᱛᱤᱧ ᱢᱮᱛᱟᱢ ᱠᱟᱱᱟ᱾ ᱚᱱᱟᱛᱤᱧ ᱢᱮᱛᱟᱢ ᱠᱟᱱᱟ, ᱫᱩᱞᱟᱹᱲ ᱜᱟᱛᱮ᱾ ᱫᱩᱞᱟᱹᱲ ᱜᱟᱛᱮ᱾ ᱛᱤᱥᱮᱢ ᱦᱤᱡᱩᱜᱼᱟ ᱟᱞᱮ ᱚᱲᱟᱜ ᱛᱮ? ᱟᱞᱮ ᱚᱲᱟᱜ ᱛᱮ, ᱦᱳᱭ᱾ I love you. I love you. ᱟᱨ ᱦᱟᱯᱮ, ᱟᱨ ᱤᱧ ᱢᱤᱫ ᱫᱷᱟᱣ ᱤᱧ ᱯᱟᱲᱦᱟᱣ ᱟᱢ ᱠᱟᱱᱟ, ᱦᱮᱸ? ᱤᱧ ᱢᱤᱫ ᱫᱷᱟᱣ᱾ ᱯᱩᱭᱞᱩ ᱧᱮᱯᱮᱞ ᱨᱮᱜᱮ ᱜᱟᱛᱮ, ᱢᱚᱱᱮ ᱢᱟᱢ ᱨᱤᱡᱷᱟᱹᱣ ᱠᱮᱜᱼᱟ᱾ ᱯᱩᱭᱞᱩ ᱨᱚᱯᱚᱲ ᱨᱮᱜᱮ ᱜᱟᱛᱮ, ᱡᱤᱣᱤ ᱢᱟᱢ ᱡᱷᱟᱹᱞᱤ ᱠᱮᱜᱼᱟ᱾ ᱚᱠᱚᱭ ᱟᱢ ᱫᱚ ᱨᱩᱯᱨᱟᱹᱱᱤ, ᱯᱷᱩᱴᱟᱹᱣ ᱵᱟᱦᱟ ᱯᱚᱨᱟᱱᱤ᱾ ᱦᱮᱸ? ᱥᱟᱡᱟᱣ ᱟᱢᱟᱜ ᱱᱚᱝᱠᱟ ᱥᱮᱨᱢᱟ ᱤᱯᱤᱞ ᱞᱮᱠᱟ᱾ ᱦᱮᱸ? ᱠᱟᱛᱷᱟ ᱟᱢᱟᱜ ᱱᱚᱝᱠᱟ ᱥᱟᱨᱚ ᱢᱤᱨᱩ ᱞᱮᱠᱟ᱾ ᱦᱮᱸ? ᱛᱟᱯᱚᱨᱮ ᱧᱤᱫᱟᱹ ᱡᱟᱹᱯᱤᱫ ᱠᱩᱠᱢᱩ ᱠᱚᱨᱮ ᱟᱢ ᱜᱮᱢ ᱦᱤᱡᱩᱜᱼᱟ ᱜᱟᱛᱮ ᱨᱮ᱾ ᱛᱟᱯᱚᱨᱮ ᱦᱩᱭᱩᱜ ᱠᱟᱱᱟ ᱠᱩᱠᱢᱩᱢ ᱵᱷᱟᱸᱜᱚᱲᱟ, ᱵᱩᱡᱷᱟᱹᱣ? ᱛᱤᱥᱮᱢ ᱟᱬᱜᱚ ᱦᱤᱡᱩᱜᱼᱟ ᱤᱧᱟᱹᱜ ᱟᱛᱟᱝ ᱛᱤᱨᱮ, ᱛᱤᱥᱮᱢ ᱥᱟᱹᱨᱤ ᱛᱤᱧᱟ ᱢᱚᱱᱮ ᱨᱮᱱᱟᱜ ᱠᱩᱠᱢᱩ᱾ ᱟᱪᱪᱷᱟ, ᱵᱟᱝ ᱫᱚ ᱵᱚᱸᱜᱟ ᱠᱩᱲᱤ, ᱵᱟᱝ ᱫᱚ ᱪᱤᱞᱤ ᱠᱟᱱᱟᱢ, ᱢᱩᱴᱷᱟᱹᱱ ᱢᱟ ᱢᱩᱞᱩᱜ ᱪᱟᱸᱫᱚ ᱛᱟᱢ ᱫᱚ, ᱥᱚᱸᱜᱮᱢ ᱪᱷᱟᱱᱚᱜᱼᱟ ᱜᱟᱛᱮ ᱨᱮ, ᱠᱩᱠᱢᱩᱢ ᱵᱷᱟᱸᱜᱚᱲ ᱛᱤᱧᱟ᱾ ᱚᱱᱟᱛᱤᱧ ᱢᱮᱛᱟᱢ ᱠᱟᱱᱟ ᱫᱩᱞᱟᱹᱲ ᱜᱟᱛᱮ ᱪᱩᱢᱠᱤ, ᱛᱤᱥᱮᱢ ᱦᱤᱡᱩᱜᱼᱟ ᱟᱞᱮ ᱚᱲᱟᱜ ᱛᱮ? ᱤᱧ ᱯᱟᱦᱴᱟ ᱠᱷᱚᱡ I love you. ᱟᱸᱡᱚᱢ ᱠᱮᱜᱼᱟᱢ? ᱟᱫᱚ ᱪᱤᱴᱷᱤ ᱢᱟᱢ ᱯᱟᱲᱦᱟᱣ ᱠᱮᱜᱼᱟ, ᱵᱩᱡᱷᱟᱹᱣ ᱠᱮᱜᱼᱟᱢ? ᱟᱫᱚ ᱞᱟᱹᱭ ᱢᱮ ᱟᱫᱚ᱾ ᱦᱟᱯᱮᱧ ᱞᱟᱹᱭᱟᱢ ᱠᱟᱱᱟ ᱠᱟᱹᱴᱤᱡ᱾ ᱟᱢᱟᱜ ᱠᱟᱛᱷᱟ ᱟᱸᱡᱚᱢ ᱛᱮ ᱩᱫᱽᱜᱟᱹᱨ ᱫᱟᱜ ᱠᱚ ᱡᱚᱨᱚᱭᱮᱱ ᱛᱤᱧᱟ᱾ ᱩᱫᱽᱜᱟᱹᱨ ᱫᱟᱜ ᱡᱚᱨᱚᱜ ᱠᱟᱱ ᱛᱟᱢᱟ? ᱢᱟᱥᱮ ᱩᱭᱦᱟᱹᱨ ᱵᱷᱟᱵᱽᱱᱟ ᱠᱟᱛᱮ ᱞᱟᱹᱭ ᱧᱚᱜ ᱢᱮ, ᱢᱟᱱᱮᱢ ᱠᱩᱥᱤᱭᱟᱹᱧ ᱠᱟᱱᱟ ᱥᱮ ᱵᱟᱝᱟ? ᱱᱚᱣᱟ ᱢᱟ ᱪᱮᱛᱟ ᱥᱮᱨᱮᱧ ᱞᱮᱠᱟᱧ ᱵᱩᱡᱷᱟᱹᱣᱮᱜᱼᱟ᱾ ᱪᱮᱫ? ᱥᱮᱨᱮᱧ ᱞᱮᱠᱟᱧ ᱵᱩᱡᱷᱟᱹᱣᱮᱜᱼᱟ᱾ ᱥᱮᱨᱮᱧ ᱞᱮᱠᱟᱢ ᱵᱩᱡᱷᱟᱹᱣᱮᱜᱼᱟ? ᱢᱟᱱᱮ ᱱᱚᱣᱟ ᱚᱞ ᱥᱮᱨᱮᱧ ᱞᱮᱠᱟᱢ ᱵᱩᱡᱷᱟᱹᱣ ᱠᱮᱜᱼᱟ? ᱯᱩᱨᱟᱹ ᱥᱮᱨᱮᱧ ᱞᱮᱠᱟᱧ ᱵᱩᱡᱷᱟᱹᱣ᱾ ᱤᱧ ᱢᱚᱱᱮ ᱵᱷᱤᱛᱤᱨ ᱠᱷᱚᱱᱤᱧ ᱚᱞ ᱠᱟᱜᱼᱟ, ᱚᱞ ᱠᱟᱛᱮ ᱟᱢᱤᱧ ᱮᱢᱟᱜ ᱢᱮᱭᱟ, ᱢᱟᱱᱮ ᱢᱤᱫ ᱧᱤᱫᱟᱹ ᱵᱟᱹᱧ ᱡᱟᱹᱯᱤᱫ ᱠᱟᱜᱼᱟ, ᱟᱨ ᱟᱢ ᱫᱚ ᱥᱮᱨᱮᱧ ᱞᱮᱠᱟᱢ ᱵᱩᱡᱷᱟᱹᱣᱮᱜᱼᱟ᱾ ᱯᱩᱨᱟᱹ ᱯᱩᱨᱤ ᱥᱮᱨᱮᱧ ᱞᱮᱠᱟ ᱵᱩᱡᱷᱟᱹᱜ ᱠᱟᱱ ᱛᱟᱢᱟ᱾ ᱪᱮᱫ ᱯᱨᱚᱢᱟᱬ ᱢᱮᱱᱟᱜᱼᱟ ᱥᱮᱨᱮᱧ ᱠᱟᱱᱟ ᱢᱮᱱᱛᱮ? ᱯᱨᱚᱢᱟᱬ ᱢᱮᱱᱟᱜᱼᱟ᱾ ᱢᱟᱥᱮ ᱫᱮᱠᱷᱟᱣᱟᱹᱧ ᱢᱮ᱾ ᱫᱮᱠᱷᱟᱣᱟᱢ ᱠᱟᱹᱱᱟᱹᱧ᱾ ᱥᱮᱨᱮᱧ᱾ ᱥᱮᱨᱮᱧ ᱠᱟᱱᱟ, ᱦᱟᱯᱮ᱾ ᱢᱟᱥᱮ, ᱢᱟᱥᱮ᱾ ᱤᱧ ᱱᱚᱣᱟ ᱥᱮᱨᱮᱧ, ᱱᱚᱣᱟ? ᱱᱚᱣᱟ ᱜᱮ᱾ ᱚᱱᱮᱧ ᱚᱞ ᱠᱟᱫ, ᱚᱱᱟ ᱫᱚ ᱱᱚᱣᱟ ᱥᱮᱨᱮᱧ? ᱯᱩᱨᱟᱹ ᱚᱱᱟ ᱥᱮᱨᱮᱧ ᱠᱟᱱᱟ᱾ ᱤᱧ ᱫᱩᱲᱩᱵ ᱠᱟᱛᱮᱧ ᱚᱞ ᱠᱮᱫ ᱫᱚ᱾ ᱟᱢ ᱫᱚ ᱫᱩᱲᱩᱵ ᱠᱟᱛᱮᱢ ᱚᱞ ᱠᱟᱫ ᱨᱮᱦᱚᱸ, ᱚᱱᱟ ᱟᱸᱡᱚᱢ ᱢᱮᱥᱮ᱾ ᱟᱪᱪᱷᱟ, ᱥᱟᱵ ᱢᱮᱥᱮ᱾ ᱢᱟᱥᱮ, ᱢᱟᱥᱮ ᱦᱟᱸᱜ ᱧᱮᱞ ᱢᱮᱥᱮ ᱱᱟᱜ᱾ ᱥᱮᱨᱮᱧ ᱠᱟᱱᱟ? ᱯᱩᱨᱟᱹ ᱯᱩᱨᱤ ᱥᱮᱨᱮᱧ ᱠᱟᱱᱟ᱾ ᱤᱧ ᱚᱞ ᱠᱮᱜᱼᱟ ᱢᱤᱫ ᱧᱤᱫᱟᱹ ᱫᱩᱲᱩᱵ ᱠᱟᱛᱮ᱾ ᱱᱚᱣᱟ ᱫᱚ ᱥᱮᱨᱮᱧ ᱠᱟᱱᱟ ᱥᱮ? ᱢᱟᱥᱮ, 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 ᱢᱟᱥᱮ ᱧᱮᱞ ᱢᱮ᱾ ᱮᱲᱮᱧ ᱠᱟᱱᱟᱢ ᱥᱮ ᱪᱮᱛᱟ? ᱮᱲᱮ ᱫᱚ ᱵᱟᱝᱟ, ᱟᱸᱡᱚᱢ ᱢᱮᱥᱮ ᱟᱢ᱾ ᱥᱟᱹᱨᱤ, ᱥᱟᱹᱨᱤᱢ ᱞᱟᱹᱭ? ᱥᱟᱹᱨᱤᱧ ᱞᱟᱹᱭ, ᱚᱱᱟ ᱫᱚ ᱥᱮᱨᱮᱧ ᱠᱟᱱᱟ᱾ ᱦᱟᱯᱮ, ᱦᱟᱯᱮ ᱞᱟᱝ, ᱛᱚᱵᱮ ᱞᱟᱝ, ᱱᱚᱰᱮ ᱦᱟᱸᱜ ᱞᱟᱝ ᱢᱮᱪᱤᱝᱟ, ᱦᱮᱸ? ᱦᱮᱸ, ᱦᱮᱸ᱾ ᱦᱟᱯᱮ ᱥᱮ᱾ ᱦᱮᱸ, ᱦᱮᱸ᱾ ᱵᱟᱝ ᱠᱟᱱ ᱠᱷᱟᱱ ᱥᱮᱨᱮᱧ ᱮᱢ ᱫᱩᱞᱟᱹᱲᱤᱧᱟ᱾ ᱟᱸᱡᱚᱢ ᱢᱮ᱾ ᱱᱚᱰᱮ, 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 ᱧᱮᱞ ᱵᱤᱱ᱾ ᱱᱚᱜᱼᱚᱭ, ᱱᱚᱜᱼᱚᱭ, ᱱᱚᱜᱼᱚᱭ᱾ ᱱᱚᱜᱼᱚᱭ ᱡᱷᱟᱹᱞᱤ ᱠᱮᱜᱼᱟ᱾ ᱦᱟᱯᱮ ᱢᱟᱲᱟᱝ ᱥᱮᱫ ᱞᱟᱝ ᱟᱸᱡᱚᱢ ᱞᱮᱜᱮ, ᱪᱮᱫ ᱠᱟᱱᱟ? ᱢᱟᱲᱟᱝ ᱥᱮᱫ ᱫᱚ ᱵᱟᱝ ᱥᱚᱢᱟᱱᱚᱜᱼᱟ᱾ ᱱᱚᱜᱼᱚᱭ, ᱱᱚᱜᱼᱚᱭ, ᱱᱚᱜᱼᱚᱭ᱾ ᱚᱱᱟ ᱢᱟ ᱦᱩᱭᱱᱟ᱾ ᱱᱚᱜᱼᱚᱭ᱾ ᱱᱚᱜᱼᱚᱭ, ᱱᱚᱜᱼᱚᱭ, ᱱᱚᱜᱼᱚᱭ᱾ ᱵᱚᱱᱫ ᱢᱮ, ᱵᱚᱱᱫ ᱢᱮ, ᱵᱚᱱᱫ ᱢᱮ, ᱵᱚᱱᱫ ᱢᱮ᱾ ᱵᱚᱱᱫ ᱢᱮ, ᱵᱚᱱᱫ ᱢᱮ᱾ ᱵᱚᱱᱫ ᱢᱮ᱾ ᱪᱮᱞᱮ, ᱯᱩᱨᱟᱹ ᱯᱩᱨᱤᱢ ᱯᱟᱹᱛᱭᱟᱹᱣᱮᱱᱟ ᱛᱚ? ᱥᱮᱨᱮᱧ ᱠᱟᱱᱟ᱾ ᱥᱮᱨᱮᱧ ᱠᱟᱱ᱾ ᱛᱚᱵᱮ ᱩᱱᱠᱩ ᱥᱮᱨᱮᱧ ᱵᱟᱞᱟ, ᱛᱚᱵᱮ ᱤᱧ ᱚᱞ ᱯᱚᱨᱮ ᱩᱱᱠᱩ ᱠᱚ ᱠᱩᱢᱵᱽᱲᱩ ᱠᱟᱜ ᱛᱮᱠᱚ ᱥᱮᱨᱮᱧ ᱠᱚ ᱵᱮᱱᱟᱣ ᱠᱟᱜᱼᱟ᱾ ᱟᱢᱮᱢ ᱠᱩᱢᱵᱽᱲᱩ ᱠᱟᱜ ᱛᱟᱠᱚᱣᱟ ᱥᱮ ᱟᱠᱚ ᱠᱚ ᱠᱩᱢᱵᱽᱲᱩ ᱠᱟᱜ ᱛᱟᱢᱟ? ᱢᱟᱥᱮ ᱞᱟᱹᱭ ᱢᱮ᱾ ᱤᱧ ᱢᱟ ᱢᱤᱫ ᱧᱤᱫᱟᱹ ᱫᱩᱲᱩᱵ ᱠᱟᱛᱮ ᱤᱧ ᱚᱞ ᱠᱮᱜᱼᱟ, ᱛᱚᱵᱮ ᱤᱧ ᱫᱚ ᱪᱤᱠᱟᱹᱧ ᱠᱩᱢᱵᱽᱲᱩᱭᱟ? ᱟᱠᱚ ᱠᱚ ᱠᱩᱢᱵᱽᱲᱩ ᱠᱟᱜ ᱛᱤᱧ ᱛᱮ ᱱᱚᱣᱟ ᱥᱮᱨᱮᱧ ᱠᱚ ᱵᱮᱱᱟᱣ ᱠᱟᱜᱼᱟ ᱯᱟᱞᱮ᱾ ᱱᱚᱣᱟ ᱫᱚ ᱪᱮᱫ ᱛᱮᱦᱮᱧ ᱚᱰᱚᱠ ᱟᱠᱟᱱ ᱛᱮ? ᱱᱚᱣᱟ ᱥᱮᱨᱮᱧ ᱫᱚ ᱛᱮᱦᱮᱧ ᱫᱚ ᱵᱟᱝ ᱚᱰᱚᱠ ᱟᱠᱟᱱᱟ᱾ ᱟᱫᱚ? ᱱᱚᱣᱟ ᱥᱮᱨᱮᱧ ᱫᱚ ᱦᱟᱱᱮ ᱟᱹᱰᱤ ᱫᱤᱱ ᱨᱮ ᱚᱰᱚᱠ ᱟᱠᱟᱱᱟ᱾ ᱟᱹᱰᱤ ᱫᱤᱱ ᱨᱮ? ᱟᱹᱰᱤ ᱫᱤᱱ ᱨᱮ ᱚᱰᱚᱠ ᱟᱠᱟᱱᱟ᱾ ᱟᱢ ᱫᱚ ᱦᱚᱞᱟᱢ ᱟᱸᱡᱚᱢ ᱠᱟᱛᱮᱢ ᱚᱞ ᱟᱠᱟᱫ ᱠᱷᱟᱱ᱾ ᱟᱫᱚ ᱱᱚᱣᱟᱢ ᱞᱟᱹᱭᱮᱜᱼᱟ ᱪᱤᱴᱷᱤ᱾ ᱩᱱᱠᱩ ᱥᱠᱩᱞ ᱜᱤᱫᱽᱨᱟᱹ ᱞᱮᱠᱟᱢ ᱤᱭᱟᱹ, ᱢᱟᱱᱮ ᱢᱚᱱᱮ ᱨᱮ ᱫᱚᱦᱚ ᱠᱟᱛᱮᱢ ᱚᱞ ᱠᱟᱛᱮ ᱟᱸᱡᱚᱢ ᱟᱪᱪᱷᱟ, ᱟᱪᱪᱷᱟ, ᱪᱷᱟᱲᱚ, ᱪᱷᱟᱲᱚ᱾ ᱱᱚᱣᱟ ᱪᱤᱴᱷᱤᱢ ᱞᱟᱹᱭᱮᱜᱼᱟ? ᱦᱚᱧ ᱯᱟᱹᱛᱭᱟᱹᱣᱮᱱᱟ ᱥᱮᱨᱮᱧ ᱠᱟᱱᱟ᱾ ᱢᱮᱱᱠᱷᱟᱱ ᱤᱧᱟᱹᱜ ᱢᱚᱱᱮ ᱵᱷᱤᱛᱤᱨ ᱨᱮᱱᱟᱜ ᱥᱮᱨᱮᱧ ᱜᱤᱧ ᱚᱞ ᱠᱟᱜᱼᱟ᱾ ᱦᱳᱭ, ᱦᱳᱭ᱾ ᱚᱱᱟ ᱵᱟᱢ ᱞᱟᱹᱭ, ᱟᱸᱡᱚᱢ ᱠᱟᱛᱮᱧ ᱚᱞ ᱠᱟᱜᱼᱟ᱾ ᱦᱳᱭ, ᱛᱚᱵᱮ ᱢᱟ᱾ ᱪᱤᱴᱷᱤ᱾ ᱦᱳᱭ, ᱱᱤᱛ ᱪᱮᱫ ᱮᱢ ᱞᱟᱹᱭᱮᱜᱼᱟ, ᱢᱟ ᱞᱟᱹᱭ ᱢᱮ᱾ ᱪᱮᱫ ᱟᱫᱚᱧ ᱞᱟᱹᱭᱟ? ᱟᱫᱚ ᱪᱮᱫ ᱟᱢ ᱜᱮᱢ ᱞᱟᱹᱭᱟ, ᱚᱱᱟ ᱜᱮ ᱦᱩᱭᱩᱜᱼᱟ᱾ ᱤᱧ ᱢᱟ ᱱᱚᱜᱼᱚᱭ ᱥᱮᱨᱮᱧ ᱛᱮᱧ ᱞᱟᱹᱭᱟᱫ ᱢᱮᱭᱟ, ᱚᱱᱮ ᱡᱮᱧ ᱚᱞ ᱠᱟᱜ ᱫᱚ, ᱦᱟᱯᱮ, ᱦᱟᱯᱮᱧ ᱯᱟᱲᱦᱟᱣ ᱟᱢ ᱠᱟᱱᱟ᱾ ᱦᱟᱯᱮ, ᱦᱟᱯᱮ, ᱟᱸᱡᱚᱢ᱾ ᱦᱟᱯᱮ, ᱦᱟᱯᱮ, ᱤᱧᱤᱧ ᱯᱟᱲᱦᱟᱣ ᱟᱢ ᱠᱟᱱᱟ᱾ ᱱᱚᱰᱮ ᱱᱚᱜᱼᱚᱭ ᱡᱮ ᱢᱩᱪᱟᱹᱫ ᱨᱮᱫᱚ ᱥᱮᱨᱮᱧ ᱫᱚ ᱵᱟᱝ ᱠᱟᱱᱟ, ᱱᱚᱣᱟ ᱫᱚ ᱤᱧᱤᱧ ᱚᱞ ᱠᱟᱜᱼᱟ᱾ ᱚᱱᱟᱛᱤᱧ ᱢᱮᱛᱟᱢ ᱠᱟᱱᱟ, ᱫᱩᱞᱟᱹᱲ ᱜᱟᱛᱮ, ᱛᱤᱥᱮᱢ ᱦᱤᱡᱩᱜᱼᱟ ᱟᱞᱮ ᱚᱲᱟᱜ ᱛᱮ? I love you ᱪᱩᱢᱠᱤ᱾ ᱪᱮᱫ ᱮᱢ ᱞᱟᱹᱭᱮᱜᱼᱟ ᱢᱟᱥᱮ ᱞᱟᱹᱭ ᱢᱮ᱾ ᱚᱱᱟ I love you ᱠᱚᱫᱚ ᱵᱚᱱᱫ ᱠᱟᱜ ᱛᱟᱢ᱾ ᱤᱧ ᱫᱚ ᱛᱤᱥᱚᱜ ᱟᱢᱟᱜ, ᱢᱟᱱᱮ, ᱢᱚᱱᱮ ᱠᱷᱚᱡ᱾ ᱢᱚᱱᱮ ᱠᱷᱚᱡ ᱮᱢ ᱞᱟᱹᱭᱟᱹᱧᱟ, ᱛᱚ ᱤᱧ ᱫᱚ ᱮᱱᱟᱧ ᱯᱟᱹᱛᱭᱟᱹᱣᱟᱢᱟ᱾ ᱱᱚᱣᱟ ᱥᱮᱨᱮᱧ ᱮᱢ ᱚᱞ ᱠᱟᱛᱮ ᱤᱧᱮᱢ ᱨᱤᱡᱷᱟᱹᱣᱤᱧ ᱠᱟᱱᱟ, ᱤᱧ ᱫᱚ ᱢᱚᱴᱷᱮ ᱵᱟᱹᱧ ᱨᱤᱡᱷᱟᱹᱜᱼᱟ ᱚᱱᱠᱟ ᱛᱮᱫᱚ᱾ ᱦᱟᱯᱮ, ᱦᱟᱯᱮ, ᱢᱚᱱᱮ ᱠᱷᱚᱡ ᱜᱮ ᱚᱞ ᱠᱟᱛᱮ ᱤᱧ ᱮᱢᱟᱜ ᱢᱮ ᱫᱚ, ᱚᱱᱟ ᱫᱚ ᱵᱟᱢ ᱯᱚᱥᱚᱱᱟᱜ ᱠᱟᱱ ᱛᱤᱧᱟ? ᱱᱚᱣᱟ ᱫᱚ ᱢᱚᱱᱮ ᱨᱮᱭᱟᱜ ᱫᱚ ᱵᱟᱝ ᱠᱟᱱ ᱛᱟᱢᱟ, ᱱᱚᱣᱟ ᱢᱟ ᱥᱮᱨᱮᱧ ᱨᱮᱭᱟᱜ ᱠᱟᱱᱟ᱾ ᱤᱧ ᱢᱟ ᱫᱤᱱᱤᱧ ᱟᱸᱡᱚᱢᱮᱫ, ᱟᱢ ᱫᱚ ᱦᱚᱞᱟ ᱱᱟᱣᱟᱢ ᱟᱸᱡᱚᱢ ᱠᱟᱜᱼᱟ᱾ ᱛᱚᱵᱮ ᱫᱚ ᱵᱟᱢ ᱨᱤᱡᱷᱟᱹᱜ ᱜᱮᱭᱟ? ᱩᱦᱩᱸ, ᱤᱧ ᱫᱚ ᱵᱟᱹᱧ ᱨᱤᱡᱷᱟᱹᱜ ᱜᱮᱭᱟ᱾ ᱛᱤᱥᱚᱜ ᱟᱢᱟᱜ ᱢᱚᱱᱮ ᱛᱮ, ᱟᱢᱟᱜ ᱢᱚᱱᱮ ᱠᱷᱚᱱ ᱟᱢ ᱚᱞ ᱠᱟᱛᱮᱢ ᱞᱟᱹᱭᱟᱹᱧᱟ, ᱤᱧ ᱦᱤᱞᱳᱜ ᱠᱷᱚᱱ ᱫᱚ ᱯᱩᱨᱟᱹ ᱯᱩᱨᱟᱹ ᱨᱤᱡᱷᱟᱹᱜᱼᱟ᱾ ᱢᱚᱱᱮ ᱨᱮᱱᱟᱜ ᱜᱮ ᱚᱞ ᱠᱟᱛᱮ ᱤᱧ ᱮᱢᱟᱜ ᱢᱮᱭᱟ, ᱵᱟᱢ ᱯᱟᱹᱛᱭᱟᱹᱣ ᱞᱮᱱᱟ᱾ ᱩᱦᱩᱸ, ᱤᱧ ᱫᱚ ᱟᱨᱦᱚᱸ ᱚᱠᱟ ᱞᱮᱠᱟ ᱢᱚᱱᱮ ᱨᱮᱱᱟᱜ ᱫᱚᱧ ᱚᱞᱟ? ᱢᱚᱱᱮ ᱨᱮᱱᱟᱜ, ᱟᱢᱟᱜ ᱢᱚᱱᱮ, ᱟᱢᱟᱜ ᱚᱱᱛᱚᱨ, ᱟᱢᱟᱜ ᱡᱤᱣᱤ᱾ ᱢᱟᱱᱮ ᱥᱮᱨᱮᱧ ᱥᱟᱞᱟᱜ ᱵᱟᱝ ᱢᱮᱥᱟᱜᱼᱟ ᱛᱚ? ᱦᱳᱭ᱾ ᱤᱱᱟᱹ ᱠᱷᱟᱱ ᱫᱚ? ᱤᱱᱟᱹ ᱠᱷᱟᱱ ᱫᱚ ᱯᱩᱨᱟᱹ ᱯᱩᱨᱤᱧ ᱨᱤᱡᱷᱟᱹᱣ ᱨᱤᱡᱷᱟᱹᱣ ᱩᱛᱟᱹᱨᱚᱜᱼᱟ᱾ ᱴᱷᱤᱠ ᱜᱮᱭᱟ, ᱛᱚᱵᱮᱧ ᱚᱞᱟ ᱦᱟᱸᱜ ᱟᱨ ᱢᱤᱫ ᱫᱤᱱ᱾ ᱦᱳᱭ, ᱛᱚᱵᱮᱧ ᱪᱟᱞᱟᱣ ᱮᱱᱟ ᱤᱧ᱾ ᱟᱫᱚ ᱵᱟᱢ ᱠᱟᱛᱷᱟᱜᱼᱟ? ᱪᱟᱞᱟᱜ ᱠᱟᱱᱟ᱾ ᱵᱟᱹᱧ ᱠᱟᱛᱷᱟᱜᱼᱟ, ᱟᱢᱟᱜ ᱢᱚᱱᱮ ᱠᱷᱚᱱ ᱛᱤᱥᱚᱜ ᱟᱢ ᱚᱞ ᱠᱟᱛᱮᱢ ᱟᱹᱜᱩᱣᱟᱹᱧᱟ ᱱᱟᱜ ᱟᱨᱮᱢ ᱫᱮᱠᱷᱟᱣᱟᱹᱧᱟ, ᱟᱫᱚ ᱤᱧ ᱤᱱᱟᱹ ᱯᱚᱨᱮ ᱜᱤᱧ ᱨᱤᱡᱷᱟᱹᱜᱼᱟ᱾ ᱦᱟᱯᱮ ᱥᱮ ᱠᱟᱛᱷᱟᱜ ᱢᱮ᱾ ᱤᱧ ᱫᱚ ᱟᱫᱚ ᱵᱟᱹᱧ ᱠᱟᱛᱷᱟᱜᱼᱟ᱾ ᱦᱟᱯᱮ ᱥᱮ ᱟᱸᱡᱚᱢ ᱢᱮ, ᱠᱟᱛᱷᱟ ᱛᱚᱨᱟᱜ ᱢᱮ᱾ ᱵᱟᱝᱟ, ᱤᱧ ᱫᱚ ᱚᱲᱟᱜ ᱱᱟᱜ ᱵᱟᱹᱧ ᱥᱮᱴᱮᱨ ᱦᱚᱫ ᱫᱟᱲᱮᱭᱟᱜᱼᱟ, ᱥᱤᱛᱩᱝ ᱠᱟᱱᱟ ᱟᱹᱰᱤ ᱡᱳᱨ᱾ ᱦᱟᱯᱮ ᱥᱮ ᱱᱟᱥᱮᱱᱟᱜ ᱟᱸᱡᱚᱢ ᱛᱟᱨᱟᱭ ᱢᱮ᱾ ᱵᱟᱝᱟ, ᱤᱧ ᱫᱚ ᱵᱟᱹᱧ ᱟᱸᱡᱚᱢᱟ᱾ ᱦᱟᱯᱮ, ᱦᱟᱯᱮ, ᱮ ᱪᱩᱢᱠᱤ, ᱟᱸᱡᱚᱢ ᱢᱮᱥᱮ᱾ ᱟᱸᱡᱚᱢ ᱢᱮ, ᱟᱸᱡᱚᱢ ᱢᱮ᱾ ᱮ ᱪᱩᱢᱠᱤ, ᱟᱸᱡᱚᱢ ᱢᱮᱥᱮ᱾ ᱵᱟᱝᱟ᱾ ᱫᱩᱞᱟᱹᱲ ᱥᱟᱹᱜᱟᱹᱭ ᱛᱚᱯᱚᱞ ᱫᱚ ᱴᱷᱤᱠ ᱜᱮᱭᱟ, ᱢᱮᱱᱠᱷᱟᱱ ᱮᱲᱮ ᱮᱲᱮ ᱠᱟᱛᱷᱟ ᱢᱮᱱ ᱠᱟᱛᱮ ᱫᱩᱞᱟᱹᱲ ᱥᱟᱹᱜᱟᱹᱭ ᱛᱚᱞ ᱫᱚ ᱵᱟᱝ ᱴᱷᱤᱠᱟ᱾